ᱟᱨᱦᱚᱸ ᱧᱮᱞ ᱧᱟᱢᱮᱱᱟ ᱯᱟᱹᱨᱤᱥ ᱯᱟᱹᱨᱤᱥ ᱵᱟᱯᱞᱟ, ᱡᱟᱦᱟᱸ ᱫᱚ ᱢᱩᱨᱢᱩ ᱢᱩᱨᱢᱩ ᱯᱟᱹᱨᱤᱥ ᱵᱷᱤᱛᱤᱨ ᱨᱮ ᱟᱨᱦᱚᱸ ᱢᱤᱫᱴᱟᱝ ᱡᱟᱸᱜᱟ ᱫᱟᱜ ᱧᱮᱞ ᱧᱟᱢ ᱟᱠᱟᱱᱟ ᱟᱨ ᱵᱟᱝᱢᱟ ᱟᱫᱷᱟ ᱵᱟᱯᱞᱟ ᱠᱟᱹᱢᱤ ᱦᱚᱨᱟ ᱫᱚᱠᱚ ᱥᱟᱹᱛ ᱟᱠᱟᱫᱼᱟ᱾ ᱟᱨ ᱱᱚᱣᱟ ᱫᱚ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱝ ᱴᱷᱟᱠᱩᱨᱢᱩᱸᱰᱟ ᱵᱚᱱᱚᱛ ᱨᱮ ᱢᱮᱱᱟᱜ ᱵᱩᱨᱩᱰᱤ ᱢᱟᱹᱡᱷᱤ ᱵᱟᱵᱟ ᱦᱚᱛᱮᱡ ᱛᱮ᱾ ᱟᱨ ᱵᱩᱨᱩᱰᱤ ᱟᱹᱛᱩ ᱨᱤᱱ ᱠᱚᱲᱟ ᱟᱨ ᱵᱟᱝᱢᱟ ᱵᱩᱨᱩᱰᱤ ᱟᱹᱛᱩ ᱨᱮ ᱢᱮᱥᱟ ᱟᱠᱟᱱᱟ, ᱩᱱᱤᱭᱟᱜ ᱚᱲᱟᱜ ᱫᱚ ᱦᱩᱭᱩᱜ ᱠᱟᱱᱟ ᱠᱷᱤᱡᱩᱨ ᱯᱚᱫᱟ, ᱡᱟᱦᱟᱸ ᱫᱚ ᱥᱩᱨᱮᱥ ᱢᱩᱨᱢᱩ ᱢᱮᱱᱛᱮ᱾ ᱥᱩᱨᱮᱥ ᱢᱩᱨᱢᱩ ᱠᱚᱲᱟ, ᱡᱟᱦᱟᱸ ᱫᱚ ᱢᱤᱫ ᱢᱩᱨᱢᱩ ᱠᱩᱲᱤ ᱜᱮ ᱟᱹᱜᱩ ᱞᱮᱫᱮᱭᱟᱭ᱾ ᱟᱨ ᱱᱚᱜᱼᱚᱭ 4-5 ᱫᱤᱱ ᱦᱩᱭᱩᱜ ᱠᱟᱱᱟ, ᱡᱟᱸᱜᱟ ᱫᱟᱜ ᱠᱟᱹᱢᱤ ᱠᱚ ᱥᱟᱹᱛ ᱜᱚᱫ ᱟᱠᱟᱫᱼᱟ᱾ ᱠᱮᱱᱫᱩᱡᱷᱚᱨ ᱦᱚᱱᱚᱛ ᱨᱮ ᱢᱮᱱᱟᱜ ᱥᱟᱦᱟᱨᱯᱚᱲᱟ ᱵᱚᱱᱚᱛ ᱨᱮ ᱢᱮᱱᱟᱜ ᱡᱟᱦᱟᱸ ᱫᱚ ᱡᱩᱨᱠᱤ ᱵᱮᱲᱟ ᱟᱹᱛᱩ, ᱡᱩᱨᱠᱤ ᱵᱮᱲᱟ ᱟᱹᱛᱩ ᱨᱮᱱ ᱢᱤᱫ ᱢᱩᱨᱢᱩ ᱠᱩᱲᱤ, ᱡᱟᱦᱟᱸ ᱫᱚ ᱠᱚᱨᱚᱧᱡᱤᱭᱟᱹ ᱥᱩᱨ ᱵᱟᱹᱞᱤᱯᱩᱥ ᱟᱹᱛᱩ ᱨᱮ ᱡᱟᱶᱟᱭ ᱞᱮᱱᱟᱭ᱾ ᱚᱱᱟ ᱵᱟᱹᱞᱤᱯᱩᱥ ᱟᱹᱛᱩ ᱨᱮ ᱡᱟᱶᱟᱭ ᱞᱮᱱᱟᱭ ᱟᱨ ᱱᱩᱭ ᱡᱟᱦᱟᱸᱭ ᱥᱩᱨᱮᱥ ᱢᱩᱨᱢᱩ ᱫᱚ ᱦᱤᱞᱤ ᱦᱤᱞᱤᱭᱟᱭᱟᱭ᱾ ᱟᱨ ᱚᱸᱰᱮ ᱜᱮ ᱥᱮᱱ ᱥᱮᱱ ᱛᱮ ᱩᱱᱤ ᱟᱡ ᱦᱤᱞᱤ ᱫᱚᱭ ᱟᱺᱜᱤᱨ ᱞᱮᱫᱮᱭᱟ, ᱡᱟᱦᱟᱸᱭ ᱫᱚ ᱢᱩᱨᱢᱩ ᱠᱩᱲᱤ ᱠᱟᱱᱟᱭ᱾ ᱢᱮᱱᱠᱷᱟᱱ ᱟᱺᱜᱤᱨ ᱠᱟᱛᱮ ᱢᱤᱫ ᱥᱮᱨᱢᱟ ᱜᱟᱱ ᱢᱟᱲᱟᱝ ᱨᱮ ᱵᱩᱨᱩᱰᱤ ᱟᱹᱛᱩ ᱛᱮ ᱟᱹᱜᱩ ᱞᱮᱫᱮᱭᱟᱭ ᱟᱨ ᱵᱟᱝᱢᱟ ᱢᱟᱹᱡᱷᱤ ᱵᱟᱵᱟ ᱴᱷᱮᱱᱮ ᱥᱮᱴᱮᱨ ᱞᱮᱫᱮᱭᱟ᱾ ᱢᱮᱱᱠᱷᱟᱱ ᱢᱟᱹᱡᱷᱤ ᱵᱟᱵᱟ ᱠᱚ ᱫᱩᱲᱩᱵ ᱠᱟᱛᱮ ᱩᱱᱤ ᱫᱚᱠᱚ ᱵᱟᱯᱟᱜ ᱞᱮᱫ ᱠᱤᱱᱟ ᱟᱨ ᱵᱟᱝᱢᱟ ᱩᱱᱤ ᱠᱩᱲᱤ ᱫᱚᱠᱚ ᱵᱷᱮᱡᱟ ᱨᱩᱣᱟᱹᱲ ᱞᱮᱫᱮᱭᱟ, ᱠᱚ ᱵᱟᱯᱟᱜ ᱞᱮᱫ ᱠᱤᱱᱟ᱾ ᱢᱮᱱᱠᱷᱟᱱ ᱢᱤᱫ ᱥᱮᱨᱢᱟ ᱛᱟᱭᱚᱢ ᱵᱟᱲᱟᱭᱮᱱᱟ ᱫᱚ ᱟᱹᱠᱤᱱ ᱫᱚ ᱵᱟᱝᱠᱤᱱ ᱵᱟᱯᱟᱜ ᱞᱮᱱᱟ ᱟᱨ ᱟᱹᱠᱤᱱ ᱵᱷᱤᱛᱤᱨ ᱨᱮ ᱢᱮᱥᱟ ᱥᱟᱞᱟ ᱠᱚ ᱦᱩᱭᱮᱱᱟ, ᱡᱟᱦᱟᱸ ᱤᱫᱤ ᱠᱟᱛᱮ ᱩᱱᱤ ᱠᱩᱲᱤ ᱫᱚ ᱯᱮᱨᱮᱡ ᱦᱚᱲᱢᱚᱭ ᱛᱟᱦᱮᱸᱭᱮᱱᱟ᱾ ᱟᱨ ᱱᱚᱣᱟ ᱯᱮᱨᱮᱡ ᱦᱚᱲᱢᱚ ᱛᱟᱦᱮᱸ ᱤᱫᱤ ᱠᱟᱛᱮ ᱢᱟᱹᱡᱷᱤ ᱵᱟᱵᱟ ᱠᱚ ᱦᱚᱨ ᱵᱟᱝ ᱠᱚ ᱧᱟᱢ ᱞᱮᱭᱟ᱾ ᱦᱚᱨ ᱵᱟᱝ ᱠᱚ ᱧᱟᱢ ᱞᱮᱫ ᱤᱫᱤ ᱠᱟᱛᱮ ᱱᱩᱠᱤᱱ ᱫᱚ ᱥᱤᱫᱷᱟᱹ ᱠᱚ ᱡᱟᱸᱜᱟ ᱫᱟᱜ ᱠᱟᱫ ᱠᱤᱱᱟ᱾ ᱢᱟᱹᱡᱷᱤ ᱵᱟᱵᱟᱣᱟᱜ ᱞᱟᱹᱭ ᱦᱤᱥᱟᱹᱵ ᱛᱮ ᱩᱱᱤ ᱠᱩᱲᱤ ᱫᱚᱭ ᱯᱮᱨᱮᱡ ᱦᱚᱲᱢᱚᱭᱮᱱᱟ ᱟᱨ ᱯᱮᱨᱮᱡ ᱦᱚᱲᱢᱚᱭᱮᱱ ᱛᱟᱭᱚᱢ ᱯᱮᱭᱟ ᱯᱩᱱᱭᱟᱹ ᱴᱚᱞᱟ ᱨᱤᱱ ᱢᱟᱹᱡᱷᱤ ᱵᱟᱵᱟ ᱠᱚᱠᱚ ᱫᱩᱲᱩᱵ ᱮᱱᱟ᱾ ᱫᱩᱲᱩᱵ ᱠᱟᱛᱮ ᱜᱷᱟᱴ ᱱᱟᱭᱠᱮ, ᱡᱟᱦᱟᱸ ᱫᱚ ᱥᱩᱛᱤ ᱛᱩᱯᱩᱱᱟᱹᱭ ᱜᱷᱟᱴ ᱱᱟᱭᱠᱮ ᱴᱷᱮᱱ ᱠᱚ ᱥᱮᱱ ᱮᱱᱟ ᱢᱮᱱᱛᱮ ᱞᱟᱹᱭ ᱟᱠᱟᱫ ᱢᱟᱹᱡᱷᱤ ᱵᱟᱵᱟ᱾ ᱟᱨ ᱚᱸᱰᱮ ᱜᱮᱠᱚ ᱞᱟᱹᱭ ᱠᱮᱜᱼᱟ ᱫᱚ, ᱵᱟᱝ, ᱱᱩᱠᱤᱱ ᱫᱚ ᱛᱚᱵᱮ ᱵᱚ ᱡᱟᱸᱜᱟ ᱫᱟᱜ ᱠᱤᱱᱟ ᱢᱮᱱᱛᱮ᱾ ᱢᱮᱱᱠᱷᱟᱱ ᱥᱩᱛᱤ ᱛᱩᱯᱩᱱᱟᱹᱭ ᱜᱷᱟᱴ ᱨᱤᱱ ᱱᱟᱭᱠᱮ ᱵᱟᱵᱟ ᱴᱷᱮᱱ ᱦᱚᱸ ᱥᱮᱴᱮᱨ ᱞᱮᱱᱟ ᱵᱚ ᱟᱨ ᱱᱟᱭᱠᱮ ᱵᱟᱵᱟ ᱦᱚᱸ ᱵᱚ ᱠᱩᱞᱤ ᱞᱮᱫᱮᱭᱟ, ᱢᱮᱱᱠᱷᱟᱱ ᱟᱹᱵᱤᱱ ᱜᱮ ᱱᱚᱰᱮ ᱚᱰᱚᱨ ᱵᱤᱱ ᱮᱢᱟᱫ ᱠᱚᱣᱟ ᱢᱮᱱᱛᱮ ᱟᱨ ᱱᱩᱠᱩ ᱠᱚ ᱡᱟᱸᱜᱟ ᱫᱟᱜ ᱠᱮᱫᱮᱭᱟ ᱢᱮᱱᱛᱮ ᱟᱠᱚ ᱠᱚ ᱞᱟᱹᱞᱟᱹᱭ ᱠᱟᱱᱟ᱾ ᱢᱮᱱᱠᱷᱟᱱ ᱜᱷᱟᱴ ᱱᱟᱭᱠᱮ ᱵᱟᱵᱟ ᱴᱷᱟᱹᱣᱠᱟᱹ ᱥᱟᱺᱦᱤᱡ ᱮ ᱢᱟᱱᱟ ᱞᱮᱭᱟ ᱫᱚ, ᱤᱧ ᱴᱷᱮᱱ ᱫᱚ ᱵᱟᱠᱚ ᱦᱮᱡ ᱟᱠᱟᱱᱟ, ᱟᱞᱮᱭᱟᱜ ᱴᱚᱞᱟ ᱨᱤᱱ ᱢᱟᱹᱡᱷᱤ ᱢᱟᱯᱟᱹᱡᱷᱤ ᱠᱚ ᱥᱟᱞᱟᱜ ᱠᱚ ᱨᱚᱯᱚᱲᱮᱱᱟ, ᱱᱚᱣᱟ ᱫᱚᱵᱚ ᱚᱠᱟ ᱞᱮᱠᱟᱭᱟ ᱢᱮᱱᱛᱮ᱾ ᱢᱮᱱᱠᱷᱟᱱ ᱡᱮᱛᱮ ᱴᱚᱞᱟ ᱡᱟᱠ ᱨᱤᱱ ᱢᱟᱹᱡᱷᱤ ᱢᱟᱯᱟᱹᱡᱷᱤ ᱥᱟᱶᱛᱮ ᱡᱟᱦᱟᱸ ᱜᱮᱠᱚ ᱦᱮᱡ ᱞᱮᱱᱟ ᱢᱟᱹᱡᱷᱤ ᱠᱚ, ᱩᱱᱠᱩ ᱠᱚ ᱫᱩᱲᱩᱵ ᱠᱟᱛᱮ ᱱᱚᱣᱟ ᱠᱚ ᱴᱷᱟᱹᱣᱠᱟᱹ ᱠᱮᱜᱼᱟ ᱫᱚ ᱛᱚᱵᱮ ᱵᱚ ᱡᱟᱸᱜᱟ ᱫᱟᱜ ᱠᱤᱱᱟ ᱢᱮᱱᱛᱮ᱾ ᱤᱱᱟᱹ ᱛᱟᱭᱚᱢ ᱜᱮ ᱱᱚᱣᱟ ᱡᱟᱸᱜᱟ ᱫᱟᱜ ᱠᱟᱹᱢᱤ ᱦᱚᱨᱟ ᱫᱚ ᱦᱩᱭ ᱞᱮᱱᱟ᱾ ᱟᱨᱦᱚᱸ ᱵᱩᱨᱩᱰᱤ ᱢᱟᱹᱡᱷᱤ ᱵᱟᱵᱟᱭ ᱞᱟᱹᱭ ᱞᱮᱜᱼᱟ ᱫᱚ ᱦᱤᱡᱩᱜ ᱠᱟᱱ ᱥᱚᱢᱚᱭ ᱨᱮ ᱡᱩᱫᱤ ᱱᱚᱣᱟ ᱠᱟᱛᱷᱟ ᱦᱤᱡᱩᱜᱼᱟ, ᱢᱮᱱᱠᱷᱟᱱ ᱱᱚᱣᱟ ᱨᱤᱱᱤᱡ ᱫᱚᱥᱤᱫᱟᱨ ᱫᱚ ᱩᱱᱤ ᱠᱚᱲᱟ ᱜᱮ ᱛᱟᱦᱮᱱᱟ ᱢᱮᱱᱛᱮ ᱠᱚ ᱞᱟᱹᱭ ᱟᱠᱟᱫᱼᱟ᱾ ᱢᱮᱱᱠᱷᱟᱱ ᱯᱮᱭᱟ ᱯᱩᱱᱭᱟᱹ ᱢᱟᱹᱡᱷᱤ ᱵᱟᱵᱟ ᱚᱠᱟ ᱞᱮᱠᱟ ᱱᱩᱭ ᱠᱚ ᱡᱟᱸᱜᱟ ᱫᱟᱜ ᱠᱮᱫᱮᱭᱟ, ᱱᱚᱣᱟ ᱜᱮ ᱴᱷᱟᱹᱣᱠᱟᱹ ᱥᱟᱺᱦᱤᱡ ᱫᱚ ᱵᱟᱭ ᱵᱩᱡᱷᱟᱹᱣ ᱧᱟᱢ ᱞᱮᱱᱟ᱾ ᱢᱮᱱᱠᱷᱟᱱ ᱜᱟᱯᱟ ᱚᱠᱚᱭ ᱡᱩᱫᱤ ᱱᱚᱝᱠᱟ ᱜᱮ ᱯᱮᱨᱮᱡ ᱦᱚᱲᱢᱚ ᱠᱟᱛᱮ ᱟᱹᱜᱩ ᱠᱮᱫᱮᱭᱟ, ᱢᱮᱱᱠᱷᱟᱱ ᱩᱱᱤ ᱦᱚᱸ ᱡᱟᱸᱜᱟ ᱫᱟᱜ ᱞᱟᱹᱜᱤᱫ ᱵᱟᱫᱽᱫᱷᱚᱜ ᱟᱭ ᱱᱚᱣᱟ ᱨᱟᱭ ᱦᱤᱥᱟᱹᱵ ᱛᱮᱫᱚ᱾ ᱢᱮᱱᱠᱷᱟᱱ ᱱᱩᱠᱩ ᱯᱮᱭᱟ ᱯᱩᱱᱭᱟᱹ ᱢᱟᱹᱡᱷᱤ ᱵᱟᱵᱟ ᱡᱟᱦᱟᱸ ᱠᱚ ᱜᱟᱯᱟᱞᱢᱟᱨᱟᱣ ᱮᱱᱟ, ᱱᱩᱠᱩ ᱜᱮ ᱚᱠᱟ ᱞᱮᱠᱟ ᱨᱮᱠᱚ ᱡᱟᱸᱜᱟ ᱫᱟᱜ ᱠᱮᱫ ᱠᱤᱱᱟ, ᱱᱚᱣᱟ ᱵᱟᱭ ᱵᱟᱲᱟᱭᱚᱜ ᱠᱟᱱᱟ᱾ ᱟᱨ ᱱᱚᱣᱟ ᱜᱷᱚᱴᱚᱱᱟ ᱱᱤᱛ ᱴᱷᱟᱹᱠᱩᱨ ᱢᱩᱸᱰᱟᱹ ᱮᱨᱤᱭᱟ ᱨᱮ ᱪᱚᱨᱪᱟ ᱨᱮᱱᱟᱜ ᱵᱤᱥᱚᱭ ᱦᱩᱭ ᱟᱠᱟᱱᱟ᱾ ᱦᱩᱭᱛᱚ ᱱᱚᱣᱟ ᱜᱷᱚᱴᱚᱱᱟ ᱤᱫᱤ ᱠᱟᱛᱮ ᱦᱤᱡᱩᱜ ᱠᱟᱱ ᱥᱚᱢᱚᱭ ᱨᱮ ᱢᱟᱨᱟᱝ ᱫᱩᱯᱩᱲᱩᱵ ᱦᱚᱸᱵᱚ ᱧᱮᱞ ᱫᱟᱲᱮᱭᱟᱜᱼᱟ᱾ ᱫᱮᱞᱟ ᱵᱚᱱ ᱩᱱᱤ ᱢᱟᱹᱡᱷᱤ ᱵᱟᱵᱟ ᱪᱮᱫ ᱮ ᱢᱮᱱᱮᱜᱼᱟ, ᱚᱠᱟ ᱞᱮᱠᱟ ᱨᱮᱠᱚ ᱡᱟᱸᱜᱟ ᱫᱟᱜ ᱠᱮᱫᱮᱭᱟ, ᱚᱱᱟ ᱢᱟᱲᱟᱝ ᱵᱚᱱ ᱟᱸᱡᱚᱢᱟ᱾ ᱤᱱᱟᱹ ᱛᱟᱭᱚᱢ ᱜᱷᱟᱴ ᱱᱟᱭᱠᱮ, ᱡᱟᱦᱟᱸ ᱫᱚ ᱥᱩᱛᱤ ᱛᱩᱯᱩᱱᱟᱹᱭ ᱜᱷᱟᱴ ᱨᱤᱱ ᱱᱟᱭᱠᱮ ᱵᱟᱵᱟ ᱪᱮᱫ ᱞᱮᱠᱟ ᱟᱠᱚᱣᱟᱜ ᱠᱟᱛᱷᱟᱭ ᱠᱷᱚᱸᱰᱚᱱ ᱟᱠᱟᱫᱼᱟ, ᱪᱮᱫ ᱞᱮᱠᱟ ᱢᱟᱹᱡᱷᱤ ᱵᱟᱵᱟᱣᱟᱜ ᱠᱟᱛᱷᱟᱭ ᱠᱷᱚᱸᱰᱚᱱ ᱟᱠᱟᱫᱼᱟ, ᱚᱱᱟ ᱦᱚᱸᱵᱚᱱ ᱟᱸᱡᱚᱢᱟ᱾ ᱛᱚ ᱵᱩᱨᱩᱰᱤ ᱨᱤᱱᱤᱡ ᱢᱟᱹᱡᱷᱤ ᱵᱟᱵᱟ ᱠᱟᱱᱟ ᱤᱧ ᱫᱚ ᱞᱚᱠᱷᱢᱚᱬ ᱢᱩᱨᱢᱩ ᱠᱚ ᱢᱮᱛᱟᱹᱧᱟ᱾ ᱞᱚᱠᱷᱢᱚᱬ ᱢᱩᱨᱢᱩ᱾ ᱦᱳᱭ, ᱞᱚᱠᱷᱢᱚᱬ ᱢᱩᱨᱢᱩ, ᱞᱚᱠᱷᱢᱚᱬ ᱢᱩᱨᱢᱩ᱾ ᱟᱪᱪᱷᱟ, ᱱᱚᱜᱼᱚᱭ ᱡᱮ ᱵᱟᱨᱥᱤᱧ ᱯᱮ ᱢᱟᱦᱟ ᱢᱟᱲᱟᱝ ᱨᱮ ᱡᱟᱦᱟᱸ ᱥᱩᱨᱮᱥ ᱢᱩᱨᱢᱩᱣᱟᱜ, ᱦᱳᱭ᱾ ᱢᱟᱱᱮ ᱟᱨ ᱡᱟᱦᱟᱸ ᱢᱩᱨᱢᱩ ᱢᱩᱨᱢᱩ ᱯᱟᱹᱨᱤᱥ ᱠᱤᱱ ᱟᱹᱱᱟᱹᱱᱤᱭᱮᱱᱟ, ᱡᱟᱦᱟᱸ ᱡᱟᱸᱜᱟ ᱫᱟᱜ ᱦᱩᱭᱱᱟ, ᱦᱳᱭ᱾ ᱚᱱᱟ ᱵᱟᱨᱮᱛᱮ ᱠᱟᱹᱡ ᱵᱤᱱ ᱞᱟᱹᱭ ᱧᱚᱜᱟ, ᱚᱠᱟ ᱞᱮᱠᱟ ᱯᱮ ᱡᱟᱸᱜᱟ ᱫᱟᱜ ᱠᱮᱫᱟ? ᱛᱚ ᱱᱚᱣᱟ ᱫᱚ ᱢᱟᱲᱟᱝ 2-3 ᱢᱟᱥ ᱢᱟᱲᱟᱝ ᱨᱮᱜᱮ ᱱᱩᱭ ᱫᱚ ᱟᱹᱜᱩ ᱞᱮᱫᱮ ᱛᱟᱦᱮᱸ ᱫᱚ ᱠᱩᱲᱤ ᱫᱚ, ᱵᱩᱡᱷᱟᱹᱣ ᱪᱮ? ᱮᱱᱠᱷᱟᱱ ᱫᱚ ᱠᱩᱞᱤ ᱵᱟᱲᱟ ᱠᱮᱫ ᱠᱤᱱᱟᱞᱮ ᱡᱮ ᱯᱟᱹᱨᱤᱥ ᱯᱟᱹᱨᱤᱥᱚᱜ ᱠᱟᱱ ᱜᱮᱭᱟ, ᱮᱱᱠᱷᱟᱱ ᱟᱞᱮ ᱫᱚ ᱱᱚᱰᱮ ᱠᱷᱚᱱ ᱫᱚ ᱵᱟᱞᱮ ᱜᱟᱱ ᱦᱚᱪᱚ ᱞᱮᱭᱟ᱾ ᱵᱟᱞᱮ ᱜᱟᱱ ᱦᱚᱪᱚ ᱞᱮᱛᱮ ᱵᱟᱞᱮ ᱟᱹᱨᱩᱵ ᱟᱠᱟᱫ ᱠᱤᱱᱟ᱾ ᱱᱚᱜᱼᱚᱭ ᱱᱤᱛᱚᱝ 4-5 ᱢᱟᱥ ᱦᱩᱭᱮᱱᱟ ᱚᱱᱟ ᱯᱚᱨᱮ ᱯᱚᱨᱮ ᱫᱚ᱾ ᱛᱚ ᱱᱤᱛᱚᱝ ᱡᱚ ᱢᱟᱱᱮ ᱦᱚᱲᱢᱚ ᱨᱮ ᱛᱟᱹᱯᱩᱜ ᱮᱱ ᱵᱮᱲᱟ ᱨᱮ ᱛᱚ ᱡᱚᱵᱚᱨᱡᱚᱥᱛᱤ ᱞᱮ ᱛᱟᱦᱮᱱ ᱩᱱᱤ ᱠᱚᱲᱟᱴᱟ, ᱢᱮᱛᱟ ᱞᱮ ᱠᱟᱱᱟᱭ, "ᱵᱟᱝᱟ, ᱤᱧ ᱡᱟᱸᱜᱟ ᱫᱟᱜ ᱡᱩᱫᱤ ᱵᱟᱯᱮ ᱟᱹᱨᱩᱵ ᱤᱧᱟ, ᱤᱧ ᱫᱚ ᱠᱷᱨᱤᱥᱴᱟᱱ ᱨᱤᱧ ᱪᱟᱞᱟᱜᱼᱟ" ᱢᱮᱱᱛᱮ᱾ ᱛᱚ ᱮᱱᱠᱷᱟᱱ ᱡᱚᱵᱚᱨᱡᱚᱥᱛᱤ ᱟᱞᱮ ᱦᱚᱸ ᱵᱩᱫᱽᱫᱷᱤ ᱵᱷᱚᱨᱥᱟ ᱞᱮ ᱢᱮᱛᱟᱭ ᱠᱟᱱᱟ, ᱩᱱᱤ ᱠᱚᱲᱟᱴᱟ ᱢᱮᱛᱟᱭ ᱠᱟᱱᱟ, ᱟᱵᱚ ᱠᱟᱹᱴᱤᱡ ᱦᱚᱨᱛᱟ ᱠᱚᱨᱛᱟ ᱧᱚᱜᱟᱵᱚ, ᱥᱟᱺᱜᱤᱧ ᱢᱟᱨᱟᱝ ᱢᱟᱨᱟᱝ ᱜᱚᱢᱠᱮ ᱴᱷᱮᱱ ᱪᱟᱞᱟᱣ ᱧᱚᱜ ᱠᱟᱛᱮ ᱵᱚ ᱵᱩᱡᱷᱟᱹ ᱵᱩᱡᱷᱤ ᱟᱹᱜᱩᱭᱟᱵᱚ᱾ ᱟᱨ ᱠᱩᱞᱤ ᱵᱩᱡᱷᱟᱹᱣ ᱧᱚᱜ ᱠᱟᱛᱮ ᱛᱚ ᱜᱟᱱᱚᱜᱼᱟ ᱵᱟᱝ ᱜᱟᱱᱚᱜᱼᱟ, ᱚᱸᱰᱮ ᱠᱷᱚᱱᱟᱜ ᱚᱰᱟᱨ ᱠᱟᱛᱮ ᱵᱚ ᱟᱹᱜᱩᱭᱮᱱᱟ, ᱢᱮᱱᱠᱷᱟᱱ ᱟᱵᱚ ᱫᱚ ᱡᱟᱸᱜᱟ ᱫᱟᱜ ᱞᱮ ᱟᱹᱨᱩᱵ ᱮᱱᱟ᱾ ᱛᱚ ᱚᱱᱠᱟ ᱛᱮᱞᱮ ᱪᱟᱞᱟᱣᱮᱱᱟ, ᱱᱚᱜᱼᱚᱭ ᱪᱟᱞᱟᱣᱮᱱᱟ ᱚᱠᱟ ᱦᱤᱞᱳᱜ? ᱵᱩᱫᱷᱵᱟᱨ, ᱢᱚᱝᱜᱚᱞᱵᱟᱨ ᱦᱤᱞᱳᱜ ᱞᱮ ᱪᱟᱞᱟᱣᱮᱱᱟ᱾ ᱢᱚᱝᱜᱚᱞᱵᱟᱨ ᱦᱤᱞᱳᱜ ᱞᱮ ᱪᱟᱞᱟᱣᱮᱱᱟ, 7ᱴᱟ ᱥᱚᱢᱚᱭ ᱞᱮ ᱪᱟᱞᱟᱣᱮᱱᱟ, ᱦᱟᱸᱰᱮ 7:30 ᱪᱮ 9ᱴᱟ ᱵᱷᱤᱛᱨᱤ ᱨᱮᱞᱮ ᱥᱮᱴᱮᱨᱮᱱᱟ ᱢᱟᱱᱮ ᱥᱩᱛᱤ ᱱᱟᱹᱭ᱾ ᱥᱩᱛᱤ ᱛᱩᱯᱩᱱᱟᱹᱭ ᱜᱷᱟᱴ᱾ ᱦᱳᱭ, ᱥᱩᱛᱤ ᱛᱩᱯᱩᱱᱟᱹᱭ ᱜᱷᱟᱴ ᱫᱷᱤᱨᱤ ᱴᱷᱮᱱ ᱞᱮ ᱪᱟᱞᱟᱣ ᱮᱱᱟ᱾ ᱚᱸᱰᱮ ᱞᱮ ᱪᱟᱞᱟᱣ ᱮᱱᱟ, ᱚᱸᱰᱮ ᱠᱷᱚᱱ ᱞᱮ ᱜᱷᱟᱴ ᱫᱷᱤᱨᱤ ᱫᱚ ᱚᱠᱚᱭ ᱢᱮᱱᱟᱜ ᱠᱤᱱᱟ ᱱᱟᱦᱟᱜ ᱱᱤᱛᱚᱜ ᱫᱚ? ᱜᱟᱹᱱᱫᱷᱟᱹᱭ ᱴᱩᱰᱩ᱾ ᱜᱟᱹᱱᱫᱷᱟᱹᱭ᱾ ᱚᱠᱟ ᱟᱹᱛᱩ ᱨᱮᱱ ᱠᱟᱱᱟ ᱠᱤᱱ? ᱫᱷᱤᱨᱤ ᱴᱟᱺᱜᱩ ᱨᱮᱱ ᱠᱟᱱᱟ᱾ ᱫᱷᱤᱨᱤ ᱴᱟᱺᱜᱩ᱾ ᱦᱳᱭ, ᱫᱷᱤᱨᱤ ᱴᱟᱺᱜᱩ ᱨᱮᱱ ᱠᱟᱱᱟ ᱠᱤᱱ᱾ ᱟᱪᱪᱷᱟ, ᱚᱱᱟ ᱟᱡ ᱴᱷᱮᱱ ᱯᱮ ᱥᱮᱱ ᱮᱱᱟ? ᱦᱳᱭ᱾ ᱦᱳᱭ᱾ ᱮᱱᱠᱷᱟᱱ ᱚᱸᱰᱮ ᱞᱮ ᱠᱟᱛᱷᱟ ᱵᱟᱲᱟ ᱠᱮᱫ ᱠᱮᱛᱮ, ᱛᱟᱭᱚᱢ ᱩᱱᱠᱩ ᱦᱚᱸ ᱢᱚᱬᱮ ᱛᱩᱨᱩᱭ ᱦᱚᱲ ᱠᱚ ᱡᱟᱣᱨᱟ ᱞᱮᱱ ᱛᱟᱦᱮᱸ ᱫᱚ, ᱢᱚᱬᱮ ᱛᱩᱨᱩᱭ ᱦᱚᱲ ᱡᱟᱣᱨᱟ ᱠᱟᱛᱮ ᱠᱚ ᱢᱮᱛᱟᱞᱮ ᱠᱟᱱᱟ, "ᱮᱛᱮ ᱵᱚᱭᱦᱟ, ᱱᱤᱭᱟᱹ ᱫᱚ ᱪᱮᱫ ᱠᱷᱟᱹᱛᱤᱨ ᱯᱮ ᱦᱮᱡ ᱮᱱᱟ?" ᱟᱫᱚ ᱞᱮ ᱢᱮᱛᱟ ᱠᱚ ᱠᱟᱱᱟ, "ᱟᱞᱮ ᱦᱚᱸ ᱞᱟᱹᱠᱛᱤ ᱢᱤᱫᱴᱟᱝ ᱯᱟᱲᱟᱣ ᱟᱠᱟᱱ ᱠᱷᱟᱹᱛᱤᱨ ᱛᱮᱞᱮ ᱦᱮᱡ ᱟᱠᱟᱱᱟ ᱠᱚ, ᱚᱱᱠᱟ ᱠᱟᱱᱟᱞᱮ᱾" ᱛᱟᱭᱚᱢ ᱡᱚᱛᱚ ᱦᱚᱲ ᱚᱱᱠᱟ ᱜᱮ ᱫᱩᱲᱩᱵ ᱢᱤᱫ ᱠᱟᱛᱮ ᱞᱮ ᱠᱟᱛᱷᱟ ᱵᱟᱲᱟᱭᱮᱱ ᱛᱮ, ᱟᱫᱚ ᱠᱚ ᱢᱮᱱᱮᱫᱼᱟ ᱡᱮ, "ᱵᱟᱝᱟ, ᱱᱚᱣᱟ ᱫᱚ ᱟᱯᱮ ᱴᱚᱞᱟ ᱨᱮᱜᱮ ᱦᱩᱱᱟᱹᱝ ᱪᱟᱵᱟ ᱨᱮᱭᱟᱜ ᱠᱟᱛᱷᱟ ᱠᱚ ᱚᱱᱠᱟᱭᱮᱫᱼᱟ᱾" ᱵᱟᱝᱟ, ᱞᱮ ᱢᱮᱛᱟ ᱠᱚ ᱠᱟᱱᱟ, "ᱟᱞᱮ ᱴᱚᱞᱟ ᱨᱮᱢᱟ ᱩᱱᱟᱹᱜ ᱫᱤᱱ ᱞᱮ ᱢᱟᱱᱟᱣ ᱵᱟᱛᱟᱣ ᱞᱮᱫᱼᱟ, ᱛᱚ ᱠᱚᱲᱟ ᱦᱚᱸᱞᱮ ᱢᱟᱱᱟᱣ ᱞᱮᱫᱮᱭᱟ, ᱠᱩᱲᱤ ᱦᱚᱸᱞᱮ ᱢᱟᱱᱟᱣ ᱞᱮᱫ ᱠᱤᱱᱟ, ᱛᱚ ᱡᱚᱵᱚᱨᱡᱚᱥᱛᱤ ᱱᱤᱛᱚᱝ ᱦᱩᱭ ᱩᱛᱟᱹᱨ ᱮᱱᱟ, ᱱᱚᱛᱮ ᱡᱚ ᱡᱤᱱᱤᱥᱴᱟ ᱵᱮᱱᱟᱣ ᱪᱟᱵᱟᱭᱮᱱᱟ, ᱢᱟᱱᱮ ᱥᱚᱝᱥᱟᱨ ᱨᱮᱱᱟᱜ ᱦᱚᱲᱢᱚ ᱨᱮ ᱥᱚᱝᱥᱟᱨ ᱪᱟᱹᱞᱩ ᱨᱮᱭᱟᱜ ᱠᱟᱛᱷᱟ ᱤᱭᱟᱹᱭᱮᱱᱟ᱾ ᱮᱱᱠᱷᱟᱱ ᱢᱟ ᱟᱞᱮ ᱱᱤᱛᱚᱝ ᱨᱟᱹᱯᱩᱫ ᱜᱟᱹᱰᱤ ᱦᱚᱸ ᱵᱟᱞᱮ ᱜᱟᱱ ᱫᱟᱲᱮᱭᱟᱜ ᱠᱟᱱᱟ, ᱠᱩᱲᱤ ᱞᱟᱜᱟ ᱜᱟᱹᱰᱤ ᱦᱚᱸ ᱵᱟᱞᱮ ᱜᱟᱱ ᱫᱟᱲᱮᱭᱟᱜ ᱠᱟᱱᱟ, ᱟᱨ ᱠᱚᱲᱟ ᱦᱚᱸ ᱡᱚᱵᱚᱨᱡᱚᱥᱛᱤ ᱢᱟᱱᱮ ᱡᱩᱨᱤᱢᱟᱱᱟ ᱛᱮᱦᱚᱸ ᱵᱟᱭ ᱜᱟᱱᱚᱜ ᱠᱟᱱᱟ᱾ ᱛᱚ ᱚᱱᱟᱜᱮ ᱟᱫᱚᱞᱮ ᱯᱮᱭᱟ ᱢᱟᱹᱡᱷᱤ ᱛᱮ ᱱᱚᱣᱟ ᱫᱚᱞᱮ ᱠᱟᱛᱷᱟ ᱟᱠᱟᱱᱟ ᱱᱟᱦᱟᱜ᱾ ᱯᱮᱭᱟ ᱢᱟᱹᱡᱷᱤ ᱟᱨ ᱡᱟᱦᱟᱸᱭ ᱫᱤᱣᱨᱤ ᱜᱷᱟᱴ ᱱᱟᱭᱠᱮ᱾ ᱜᱷᱟᱴ ᱫᱤᱣᱨᱤ ᱱᱟᱦᱟᱜ, ᱟᱪᱪᱷᱟ᱾ ᱜᱷᱟᱴ ᱱᱟᱭᱠᱮ᱾ ᱦᱳᱭ, ᱜᱷᱟᱴ ᱱᱟᱭᱠᱮ ᱱᱟᱦᱟᱜ ᱟᱵᱚ᱾ ᱩᱱᱠᱩ ᱥᱟᱞᱟᱜ ᱞᱮ ᱠᱟᱛᱷᱟ ᱢᱤᱫ ᱮᱱᱟ᱾ ᱛᱟᱭᱚᱢ ᱩᱱᱠᱩ ᱠᱚ ᱚᱰᱟᱨ ᱟᱞᱮᱭᱟ, ᱜᱷᱟᱴ ᱫᱤᱣᱨᱤ ᱱᱟᱦᱟᱜ ᱠᱚ ᱚᱰᱟᱨ ᱟᱞᱮᱭᱟ ᱚᱱᱟ ᱫᱚ᱾ ᱟᱞᱮ ᱯᱮᱭᱟ ᱢᱟᱹᱡᱷᱤ ᱛᱮᱞᱮ ᱠᱟᱛᱷᱟ ᱞᱮᱱᱟ, ᱟᱫᱚ ᱚᱱᱟ ᱫᱚ ᱵᱟᱞᱮ ᱠᱟᱹᱢᱤ ᱫᱟᱲᱮᱭᱟᱫᱟ᱾ ᱛᱚ ᱢᱟᱱᱮ ᱵᱷᱚᱵᱤᱥᱥᱚᱛ ᱯᱟᱪᱷᱮ ᱟᱵᱚ ᱵᱚ ᱪᱮᱫ ᱦᱚᱪᱚ ᱢᱮᱱᱛᱮ ᱱᱚᱜᱼᱚᱭ ᱞᱮ ᱢᱮᱱᱮᱫᱼᱟ᱾ ᱛᱟᱭᱚᱢ ᱚᱱᱟᱛᱮ ᱜᱷᱟᱴ ᱫᱤᱣᱨᱤ ᱴᱷᱮᱱ ᱞᱮ ᱪᱟᱞᱟᱣ ᱮᱱᱟ᱾ ᱪᱟᱞᱟᱣ ᱮᱱ ᱛᱮᱞᱮ ᱚᱸᱰᱮ ᱠᱷᱚᱱᱟᱜ ᱩᱱᱤ ᱚᱰᱟᱨ ᱢᱮᱱᱮᱫᱼᱟ, ᱟᱯᱮ ᱱᱚᱣᱟ ᱫᱚ, ᱚᱱᱟ ᱦᱚᱸ ᱱᱚᱝᱠᱟ ᱠᱟᱛᱷᱟ ᱞᱮᱱ ᱛᱟᱦᱮᱸ ᱫᱚ, ᱢᱟᱱᱮ ᱚᱠᱟᱨᱮᱱ ᱠᱟᱱᱟ ᱠᱚ ᱚᱸᱰᱮ ᱠᱚ ᱠᱩᱞᱤ ᱞᱮᱫ ᱞᱮᱭᱟ ᱛᱟᱦᱮᱸ ᱫᱚ, ᱛᱚ ᱟᱹᱞᱤᱧ ᱠᱚ ᱠᱩᱞᱤ ᱞᱤᱧᱟ᱾ ᱠᱚ ᱢᱮᱱᱟ, "ᱚᱠᱟ ᱨᱮᱱᱟᱜ ᱠᱟᱛᱷᱟ?" ᱵᱟᱝ, ᱟᱞᱮ ᱢᱮᱛᱟᱣ ᱠᱟᱱᱟ, ᱱᱩᱠᱩ ᱫᱚ ᱥᱤᱬᱤᱡ ᱫᱷᱚᱨᱚᱢ ᱞᱮᱠᱟᱛᱮ, ᱢᱟᱱᱮ, 12 ᱵᱚᱨᱥᱚ ᱪᱮ 13 ᱵᱚᱨᱥᱚ ᱦᱩᱭ ᱯᱟᱲᱟᱣ ᱢᱟᱲᱟᱝ ᱨᱮ ᱱᱚᱰᱮ ᱫᱚ ᱫᱩᱯᱲᱩᱵ ᱦᱩᱭ ᱞᱮᱱ ᱛᱟᱦᱮᱸ ᱫᱚ᱾ ᱟᱵᱚ ᱱᱟᱦᱟᱜ ᱡᱩᱜᱽ ᱰᱟᱦᱟᱨ ᱢᱮᱱᱛᱮ ᱵᱟᱵᱚ ᱢᱮᱛᱟ ᱠᱚ ᱠᱟᱱᱟ᱾ ᱮᱱᱠᱷᱟᱱ ᱩᱱᱠᱩ ᱦᱚᱲ ᱫᱚᱵᱚ ᱵᱷᱮᱜᱟᱨ ᱞᱮᱫ ᱠᱚ ᱛᱟᱦᱮᱸ ᱫᱚ᱾ ᱮᱱᱠᱷᱟᱱ ᱱᱩᱜᱼᱩ ᱱᱩᱠᱩ ᱮᱭᱟᱭ ᱚᱲᱟᱜ ᱫᱚ, ᱠᱷᱤᱡᱩᱨ ᱯᱟᱫᱟ ᱨᱮᱱ ᱮᱭᱟᱭ ᱚᱲᱟᱜ ᱦᱚᱲ ᱫᱚ, ᱩᱱᱠᱩ ᱫᱚ ᱠᱚ ᱢᱮᱱᱟ, "ᱟᱞᱮ ᱥᱤᱬᱤᱡ ᱫᱷᱚᱨᱚᱢ ᱥᱮᱫ ᱵᱟᱞᱮ ᱪᱟᱞᱟᱜᱼᱟ, ᱵᱚᱨᱚᱝ ᱡᱟᱦᱟᱸ ᱥᱮᱫ ᱨᱮᱜᱮ ᱞᱮ ᱢᱮᱥᱟᱜᱼᱟ" ᱢᱮᱱᱛᱮ ᱱᱚᱜ᱾ ᱮᱱᱠᱷᱟᱱ ᱩᱱᱠᱩ 17ᱴᱤ ᱪᱮ 18ᱴᱤ ᱢᱟᱹᱡᱷᱤ ᱠᱚ ᱫᱩᱲᱩᱵ ᱞᱮᱱ ᱛᱟᱦᱮᱸ ᱫᱚ, ᱟᱫᱚ ᱩᱱᱠᱩ ᱠᱚ ᱢᱮᱱ ᱠᱮᱜᱼᱟ, "ᱥᱩᱨ ᱥᱩᱯᱩᱨ ᱛᱟᱯᱮ ᱚᱠᱟ ᱠᱟᱱᱟ?" ᱮᱱᱠᱷᱟᱱ ᱥᱩᱨ ᱥᱩᱯᱩᱨ ᱦᱩᱭᱮᱱᱟ ᱵᱩᱨᱩᱰᱤ᱾ ᱮᱱᱠᱷᱟᱱ ᱵᱩᱨᱩᱰᱤ ᱨᱮ ᱩᱱᱠᱩ ᱫᱚ ᱟᱞᱮ ᱠᱚ ᱫᱟᱞ ᱢᱤᱫ ᱟᱫ ᱞᱮᱭᱟ᱾ ᱮᱱᱠᱷᱟᱱ ᱫᱟᱞ ᱢᱤᱫ ᱟᱫ ᱞᱮᱭᱟ ᱠᱚ᱾ ᱩᱱᱠᱩ ᱫᱟᱞ ᱢᱤᱫ ᱯᱚᱨᱮ ᱩᱱᱠᱩ ᱮᱸᱜᱟᱛ ᱟᱯᱟᱛ ᱜᱮ ᱱᱚᱣᱟ ᱫᱚᱠᱚ ᱪᱷᱟᱰᱟ ᱞᱮᱫ ᱛᱟᱦᱮᱸᱫ, ᱵᱩᱡᱷᱟᱹᱣ ᱪᱮ᱾ ᱮᱱᱠᱷᱟᱱ ᱱᱤᱛᱚᱝ ᱦᱚᱯᱚᱱ ᱛᱮᱫᱚ ᱩᱱᱠᱩ ᱠᱚ ᱢᱮᱱᱮᱫᱼᱟ, "ᱟᱞᱮ ᱞᱮ ᱱᱚᱝᱠᱟᱜ ᱠᱟᱱᱟ, ᱢᱟ ᱯᱮ ᱠᱚᱨᱟᱣ ᱫᱟᱲᱮᱭᱟᱜᱼᱟ ᱪᱮ ᱵᱟᱯᱮ ᱠᱚᱨᱟᱣ ᱫᱟᱲᱮᱭᱟᱜᱼᱟ᱾" ᱟᱪᱪᱷᱟ, ᱦᱳᱭ ᱱᱟᱦᱟᱜ, ᱦᱳᱭ ᱱᱟᱦᱟᱜ, ᱡᱟᱦᱟᱸ ᱜᱷᱟᱴ ᱯᱟᱨᱜᱟᱱᱟ ᱴᱷᱮᱱ ᱯᱮ ᱥᱮᱱ ᱮᱱᱟ, ᱜᱷᱟᱴ ᱯᱟᱨᱜᱟᱱᱟ ᱚᱱᱠᱟᱭ ᱢᱮᱛᱟᱫ ᱯᱮᱭᱟ ᱫᱚ ᱱᱚᱣᱟ ᱫᱚ ᱪᱮᱫ ᱡᱟᱸᱜᱟ ᱫᱟᱜ ᱦᱩᱭᱩᱜ ᱢᱟ ᱢᱮᱱᱛᱮ? ᱦᱳᱭ, ᱦᱳᱭ, ᱢᱮᱱᱛᱮ ᱢᱮᱛᱟᱫ ᱞᱮᱭᱟ᱾ ᱦᱳᱭ, ᱟᱪᱪᱷᱟ, ᱜᱷᱟᱴ ᱯᱟᱨᱜᱟᱱᱟ᱾ ᱩᱱᱤ ᱠᱩᱲᱤ ᱫᱚ ᱚᱠᱟ ᱨᱮᱱ ᱠᱟᱱᱟᱭ ᱱᱟᱦᱟᱜ? ᱩᱱᱤ ᱫᱚ ᱠᱩᱲᱤ ᱫᱚ ᱱᱟᱦᱟᱜ ᱡᱩᱨᱠᱤ ᱵᱮᱲᱟ ᱨᱤᱱᱤᱡ ᱠᱟᱱᱟᱭ ᱛᱚ᱾ ᱡᱩᱨᱠᱤ ᱵᱮᱲᱟ ᱨᱤᱱᱤᱡ ᱠᱟᱱᱟᱭ᱾ ᱦᱳᱭ᱾ ᱟᱨ ᱠᱚᱲᱟ ᱫᱚ ᱱᱟᱦᱟᱜ ᱦᱩᱭᱩᱜ ᱠᱟᱱᱟ, ᱚᱱᱠᱟ ᱫᱚ ᱠᱷᱤᱡᱩᱨ ᱯᱚᱫᱟ ᱫᱚ ᱵᱩᱨᱥᱟᱹᱲᱤ ᱠᱚ ᱢᱮᱛᱟᱜᱼᱟ᱾ ᱛᱚ ᱨᱮᱵᱷᱮᱱᱤ ᱛᱟᱠᱚ ᱫᱚ ᱱᱟᱦᱟᱜ ᱥᱳᱱᱟᱨᱯᱩᱥ ᱠᱟᱱᱟ ᱱᱟᱦᱟᱜ᱾ ᱩᱱᱠᱩ ᱫᱚ ᱟᱯᱮ ᱥᱮᱫ ᱵᱩᱨᱩᱰᱤ ᱨᱮᱠᱚ ᱢᱮᱥᱟ ᱟᱠᱟᱱᱟ᱾ ᱦᱳᱭ᱾ ᱛᱟᱯᱚᱨᱮ ᱟᱠᱚ ᱮᱠᱮᱱ ᱢᱩᱨᱢᱩ ᱠᱟᱱᱟ ᱠᱚ᱾ ᱡᱚᱛᱚ ᱡᱟᱦᱟᱸ ᱛᱤᱱᱟᱹᱜ ᱢᱮᱱᱟᱜ ᱠᱚᱣᱟ ᱥᱳᱱᱟᱨᱯᱩᱥ ᱨᱮ, ᱵᱩᱨᱥᱟᱹᱲᱤ ᱨᱮᱫᱚ ᱢᱮᱥᱟ ᱠᱟᱛᱮ ᱢᱮᱱᱟᱜ ᱟᱠᱟᱫ ᱠᱚᱣᱟ᱾ ᱮᱱᱠᱷᱟᱱ ᱚᱸᱰᱮ ᱫᱚ ᱢᱟᱲᱟᱝ ᱦᱟᱲᱟᱢ ᱠᱚ ᱚᱠᱟ ᱞᱮᱠᱟ ᱪᱚᱠᱚ ᱠᱟᱛᱷᱟ ᱟᱠᱟᱱᱟ, ᱚᱱᱟ ᱛᱮᱠᱚ ᱵᱟᱨ ᱴᱚᱞᱟ ᱠᱮᱜᱼᱟ ᱚᱸᱰᱮ ᱫᱚ᱾ ᱥᱳᱱᱟᱨᱯᱩᱥ ᱨᱮᱵᱷᱮᱱᱤ ᱨᱮᱜᱮ ᱠᱚ ᱵᱟᱨ ᱴᱚᱞᱟ ᱠᱮᱜᱼᱟ, ᱵᱩᱡᱷᱟᱹᱣ ᱪᱮ᱾ ᱮᱱᱠᱷᱟᱱ ᱡᱟᱸᱜᱟ ᱫᱚ ᱛᱤᱥ ᱯᱮ ᱟᱹᱨᱩᱵ ᱠᱮᱫ ᱠᱤᱱᱟ? ᱡᱟᱸᱜᱟ ᱞᱮ ᱟᱹᱨᱩᱵ ᱠᱮᱫ ᱠᱤᱱᱟ ᱚᱠᱟ ᱦᱤᱞᱳᱜ? ᱵᱩᱫᱷᱵᱟᱨ ᱦᱤᱞᱳᱜ᱾ ᱵᱚᱸᱜᱟ ᱵᱩᱫᱷᱵᱟᱨ ᱦᱤᱞᱳᱜ ᱞᱮ ᱟᱹᱨᱩᱵ ᱠᱮᱫ ᱠᱤᱱᱟ᱾ ᱚᱱᱟ ᱪᱟᱞᱟᱣᱮᱱ ᱵᱩᱫᱷᱵᱟᱨ? ᱦᱳᱭ, ᱱᱚᱜᱼᱚᱭ ᱦᱚᱞᱟ ᱢᱟᱦᱫᱮᱨ᱾ ᱦᱚᱞᱟ᱾ ᱧᱩᱛᱩᱢ ᱫᱚ ᱵᱚᱲᱚᱵᱷᱚᱫᱨᱚ ᱴᱩᱰᱩ᱾ ᱟᱹᱞᱤᱧ ᱫᱚ ᱢᱟᱨᱟᱝ ᱵᱩᱨᱩ ᱥᱩᱛᱤ ᱛᱩᱯᱩᱱᱟᱹᱭ ᱜᱷᱟᱴ ᱨᱤᱱᱤᱡ ᱰᱤᱦᱤᱨᱤ ᱠᱟᱱᱟᱞᱤᱧ᱾ ᱵᱚᱸᱜᱟ ᱵᱩᱨᱩ ᱠᱟᱹᱢᱤ ᱠᱚᱞᱤᱧ ᱥᱟᱹᱛ ᱵᱟᱲᱟᱭᱟ᱾ ᱟᱨ ᱴᱚᱞᱟ ᱛᱟᱹᱞᱤᱧ ᱫᱚ ᱫᱮᱣᱤ ᱴᱟᱸᱜᱚᱨ᱾ ᱟᱪᱪᱷᱟ, ᱱᱚᱜᱼᱚᱭ ᱡᱮ ᱵᱩᱨᱩᱰᱤ ᱢᱟᱹᱡᱷᱤ ᱵᱟᱵᱟ ᱟᱨ ᱚᱱᱟ ᱥᱳᱱᱟᱨᱤ ᱯᱟᱹᱥᱤ᱾ ᱥᱳᱱᱟᱨᱤ ᱯᱟᱹᱥᱤ ᱢᱟᱹᱡᱷᱤ ᱵᱟᱵᱟ ᱠᱚ ᱟᱨ ᱛᱤᱱᱟᱹᱜ ᱜᱟᱱ ᱜᱟᱹᱠᱷᱩᱲᱤᱭᱟᱹ ᱠᱚ ᱦᱮᱡ ᱠᱟᱛᱮᱫ ᱟᱹᱵᱤᱱ ᱥᱟᱞᱟᱜ ᱠᱚ ᱜᱟᱞᱢᱟᱨᱟᱣ ᱟᱠᱟᱫ ᱫᱚ, ᱟᱠᱚ ᱴᱚᱞᱟ ᱨᱮ ᱡᱟᱦᱟᱸ ᱯᱟᱹᱨᱤᱥ ᱯᱟᱹᱨᱤᱥ ᱠᱚ ᱟᱹᱱᱟᱹᱱᱤᱭᱟᱹ ᱟᱠᱟᱱᱟ, ᱚᱱᱟ ᱤᱫᱤ ᱠᱟᱛᱮᱫ ᱟᱹᱵᱤᱱ ᱥᱟᱞᱟᱜ ᱠᱚ ᱜᱟᱯᱟᱞᱢᱟᱨᱟᱣ ᱟᱠᱟᱱᱟ ᱪᱮᱫ? ᱩᱱᱠᱩ ᱫᱚᱠᱚ ᱦᱮᱡ ᱞᱮᱱᱟ, ᱩᱱᱠᱩ ᱫᱚ ᱟᱹᱭᱩᱵ ᱵᱮᱲᱟ ᱴᱟᱴᱠᱟ ᱫᱷᱟᱨᱟ ᱠᱚ ᱥᱮᱴᱮᱨᱮᱱᱟ᱾ ᱥᱮᱴᱮᱨ ᱯᱚᱨᱮ ᱟᱫᱚ ᱠᱩᱞᱤ ᱠᱮᱫ ᱠᱚᱣᱟᱧ, "ᱪᱮᱫ ᱞᱮᱠᱟ, ᱚᱠᱟ ᱥᱮᱫ ᱯᱮ ᱦᱮᱡ ᱟᱠᱟᱱᱟ?" "ᱵᱟᱝᱟ, ᱢᱤᱫᱴᱟᱝ ᱜᱟᱯᱟᱞᱢᱟᱨᱟᱣ ᱛᱟᱞᱮ ᱢᱮᱱᱟᱜᱼᱟ᱾" ᱛᱚ ᱪᱮᱫ ᱞᱮᱠᱟ ᱜᱟᱞᱢᱟᱨᱟᱣ? ᱟᱫᱚ ᱢᱮᱱᱮᱫᱼᱟ ᱠᱚ, "ᱵᱟᱝᱟ, ᱴᱚᱞᱟ ᱦᱚᱲ ᱠᱚ ᱠᱟᱹᱴᱤᱡ ᱢᱟᱹᱡᱷᱤ ᱠᱚ ᱥᱟᱞᱟᱜ ᱜᱟᱯᱟᱞᱢᱟᱨᱟᱣ, ᱠᱟᱹᱴᱤᱡ ᱫᱩᱯᱲᱩᱵ ᱧᱚᱜᱚᱜᱼᱟ ᱵᱚ᱾" ᱟᱪᱪᱷᱟ, ᱫᱩᱯᱲᱩᱵ ᱨᱮ ᱟᱹᱞᱤᱧ ᱫᱚᱞᱤᱧ ᱥᱮᱞᱮᱫ ᱞᱮᱱ ᱛᱟᱦᱮᱸᱫ ᱜᱮ᱾ ᱛᱚ ᱚᱸᱰᱮ ᱟᱠᱚ ᱢᱟᱹᱡᱷᱤ ᱢᱟᱹᱡᱷᱤ ᱜᱟᱯᱟᱞᱢᱟᱨᱟᱣ ᱮᱱᱟ ᱠᱚ᱾ ᱜᱟᱯᱟᱞᱢᱟᱨᱟᱣ ᱨᱮ ᱟᱠᱚ ᱜᱮ ᱚᱱᱟ ᱡᱤᱱᱤᱥᱴᱟ ᱫᱚᱠᱚ ᱥᱟᱨ ᱠᱮᱜᱼᱟ᱾ ᱟᱠᱚ ᱜᱟᱞᱢᱟᱨᱟᱣ ᱠᱮᱜᱼᱟ ᱠᱚ᱾ ᱜᱟᱞᱢᱟᱨᱟᱣ ᱯᱚᱨᱮ ᱟᱹᱞᱤᱧ ᱫᱚ ᱚᱸᱰᱮ ᱟᱸᱡᱚᱢ ᱠᱟᱱ ᱛᱟᱦᱮᱸᱫ ᱚᱱᱟ ᱵᱷᱤᱛᱨᱤ ᱨᱮ᱾ ᱟᱸᱡᱚᱢ ᱨᱮ ᱟᱠᱚ ᱜᱮ ᱱᱚᱣᱟ ᱡᱤᱱᱤᱥ ᱡᱮ ᱵᱩᱨᱩᱰᱤ ᱜᱟᱞᱢᱟᱨᱟᱣ ᱠᱟᱛᱷᱟ ᱠᱚ ᱨᱟᱠᱟᱵ ᱠᱮᱜᱼᱟ, ᱚᱸᱰᱮ ᱡᱮ ᱢᱩᱨᱢᱩ ᱠᱟᱛᱷᱟ᱾ ᱟᱫᱚ ᱚᱱᱟ ᱫᱚ ᱟᱹᱞᱤᱧ ᱫᱚ ᱢᱤᱫ ᱞᱮᱠ ᱛᱮᱫᱚ ᱞᱤᱧ ᱢᱟᱱᱟ ᱞᱮᱫ ᱠᱚ ᱛᱟᱦᱮᱸᱫ᱾ ᱛᱚ ᱢᱟᱱᱟ ᱞᱮᱫ ᱠᱚᱣᱟ ᱡᱮ ᱱᱚᱣᱟ ᱡᱤᱱᱤᱥ ᱫᱚ ᱵᱟᱭ ᱜᱟᱱᱚᱜᱼᱟ, ᱪᱤᱠᱟᱹᱛᱮ ᱟᱵᱚᱣᱟᱜ ᱟᱜᱟᱢ ᱰᱟᱦᱟᱨ ᱟᱨᱦᱚᱸ ᱢᱮᱱᱟᱜ ᱜᱮᱭᱟ ᱛᱟᱵᱚᱱ᱾ ᱛᱚ ᱚᱱᱟ ᱦᱤᱥᱟᱹᱵ ᱛᱮ ᱱᱚᱣᱟ ᱠᱚᱫᱚ, ᱱᱚᱣᱟ ᱠᱟᱹᱢᱤ ᱫᱚ ᱵᱟᱝ ᱜᱟᱱᱚᱜ ᱠᱟᱱᱟ, ᱪᱤᱠᱟᱹᱛᱮ ᱱᱚᱣᱟ ᱢᱟ ᱡᱤᱱᱤᱥ ᱢᱟ ᱟᱹᱰᱤ ᱫᱤᱱ ᱠᱷᱚᱱ ᱜᱮ ᱢᱟᱱᱟ ᱟᱠᱟᱱᱟ, ᱟᱨ ᱱᱚᱣᱟ ᱠᱚᱫᱚ ᱱᱚᱣᱟ ᱫᱚ ᱵᱟᱭ ᱜᱟᱱᱚᱜᱼᱟ᱾ ᱛᱚ ᱟᱠᱚ ᱚᱱᱟ ᱵᱷᱤᱛᱤᱨ ᱨᱮ ᱜᱟᱯᱟᱞᱢᱟᱨᱟᱣ ᱯᱚᱨᱮ, ᱛᱚ ᱟᱠᱚ ᱩᱱᱠᱩ ᱢᱟᱹᱡᱷᱤ ᱠᱚ, ᱢᱟᱹᱡᱷᱤ ᱥᱟᱶ ᱠᱚ ᱜᱟᱯᱟᱞᱢᱟᱨᱟᱣ ᱮᱱᱟ, ᱟᱠᱚ ᱜᱮ ᱱᱚᱣᱟ ᱡᱤᱱᱤᱥ ᱫᱚᱠᱚ ᱥᱟᱨ ᱠᱮᱜᱼᱟ᱾ ᱥᱟᱨ ᱯᱚᱨᱮ ᱟᱫᱚ ᱟᱹᱞᱤᱧ ᱠᱚ ᱢᱮᱛᱟᱞᱤᱧ ᱠᱟᱱᱟ, "ᱟᱹᱵᱤᱱ ᱦᱚᱸ ᱪᱮᱫ ᱦᱚᱸ ᱵᱟᱹᱵᱤᱱ ᱨᱚᱲᱮᱫ ᱛᱟᱦᱮᱸᱫ, ᱛᱚ ᱵᱟᱹᱵᱤᱱ ᱨᱚᱲ ᱧᱚᱜᱮᱫ ᱫᱚ ᱨᱚᱲ ᱧᱚᱜ ᱵᱤᱱ᱾" ᱛᱚ ᱟᱹᱞᱤᱧ ᱪᱮᱫ ᱞᱤᱧ ᱨᱚᱲᱟ ᱱᱚᱣᱟ ᱪᱮᱛᱟᱱ ᱨᱮᱫᱚ? ᱨᱚᱲ ᱨᱮᱭᱟᱜ ᱢᱟ ᱛᱟᱹᱞᱤᱧ ᱪᱮᱫ ᱦᱚᱸ ᱵᱟᱝ ᱠᱟᱱᱟ᱾ ᱟᱨ ᱢᱩᱪᱟᱹᱫ ᱨᱮ ᱡᱩᱫᱤ ᱵᱤᱱ ᱢᱮᱛᱟᱫ ᱠᱚᱣᱟ, ᱟᱯᱮ ᱡᱩᱫᱤ ᱱᱚᱣᱟ ᱯᱮ ᱠᱟᱹᱢᱤ ᱠᱟᱱᱟ, ᱵᱟᱠᱷᱟᱱ ᱠᱟᱹᱢᱤᱭᱟᱯᱮ ᱡᱟᱦᱟᱸ ᱛᱤᱥ ᱜᱮ, ᱱᱚᱣᱟ ᱡᱮ ᱢᱩᱨᱢᱩ ᱡᱤᱱᱤᱥᱴᱟ ᱦᱩᱭᱩᱜ ᱠᱟᱱᱟ, ᱛᱚ ᱚᱱᱟ ᱫᱚ ᱢᱤᱫᱴᱟᱝ ᱡᱟᱦᱟᱱᱟᱜ ᱢᱤᱫᱴᱟᱝ ᱞᱤᱠᱷᱤᱛᱚ ᱟᱠᱟᱨ ᱞᱮᱠᱟ ᱠᱚᱨᱟᱣ ᱯᱮ, ᱚᱱᱟ ᱯᱚᱨᱮ ᱟᱯᱮ ᱪᱮᱫ ᱯᱮ ᱪᱮᱠᱟᱭᱟ ᱪᱮᱠᱟᱭ ᱯᱮ᱾ ᱚᱱᱟ ᱦᱤᱥᱟᱹᱵ ᱛᱮ ᱩᱱᱠᱩ ᱫᱚ ᱤᱧ ᱫᱚ ᱤᱱᱟᱹᱜ ᱜᱤᱧ ᱨᱚᱲ ᱟᱠᱟᱫᱼᱟ, ᱡᱟᱹᱥᱛᱤ ᱫᱚ ᱪᱮᱫ ᱦᱚᱸ ᱚᱱᱠᱟ ᱡᱮ ᱤᱧᱟᱹᱜ ᱤᱭᱟᱹᱛᱮ ᱡᱮ ᱠᱚᱨᱟᱣ ᱯᱮ ᱢᱮᱱᱛᱮ ᱚᱱᱟ ᱡᱤᱱᱤᱥ ᱦᱚᱸ ᱟᱹᱞᱤᱧ ᱫᱚ ᱚᱱᱟ ᱫᱚ ᱵᱟᱹᱞᱤᱧ ᱢᱮᱱ ᱟᱠᱟᱫ ᱠᱚᱣᱟ᱾ ᱢᱟᱱᱮ ᱟᱠᱚ ᱴᱚᱞᱟ ᱨᱮᱱ ᱢᱟᱹᱡᱷᱤ ᱢᱟᱯᱟᱹᱡᱷᱤ ᱠᱚ ᱥᱟᱞᱟᱜ ᱨᱚᱯᱚᱲ ᱠᱟᱛᱮ ᱴᱚᱞᱟ ᱨᱮᱱ ᱜᱮ ᱢᱟᱹᱡᱷᱤ ᱢᱟᱯᱟᱹᱡᱷᱤ ᱥᱟᱶ ᱜᱟᱯᱟᱞᱢᱟᱨᱟᱣ ᱮᱱᱟ ᱠᱚ᱾ ᱛᱚ ᱫᱩᱲᱩᱵ ᱥᱟᱶ ᱫᱚᱞᱤᱧ ᱛᱟᱦᱮᱸ ᱠᱟᱱ ᱜᱮᱭᱟ᱾ ᱛᱚ ᱟᱠᱚ ᱜᱮ ᱚᱱᱟ ᱫᱚᱠᱚ ᱥᱟᱨ ᱠᱮᱫ ᱛᱮ ᱟᱫᱚ ᱱᱚᱝᱠᱟ ᱫᱷᱟᱨᱟ ᱞᱮ ᱠᱟᱹᱢᱤᱭᱟ ᱠᱚ ᱢᱮᱱ ᱠᱮᱜᱼᱟ᱾ ᱛᱚ ᱡᱩᱫᱤ ᱟᱹᱵᱤᱱ ᱱᱚᱣᱟ ᱵᱤᱱ ᱢᱮᱱ ᱠᱮᱜᱼᱟ, ᱚᱞ ᱯᱚᱛᱚᱨ ᱠᱟᱛᱮ ᱱᱚᱣᱟ ᱡᱤᱱᱤᱥ ᱞᱮ ᱠᱚᱨᱟᱣᱟ, ᱛᱚ ᱟᱠᱚ ᱜᱮ ᱚᱱᱟ ᱫᱚᱠᱚ ᱴᱷᱟᱹᱣᱠᱟᱹ ᱠᱮᱫ ᱛᱮ ᱚᱱᱟ ᱫᱚᱠᱚ ᱠᱟᱹᱢᱤᱭᱟᱞᱮ ᱠᱚ ᱢᱮᱱᱛᱮ ᱠᱚ ᱴᱷᱟᱹᱣᱠᱟᱹ ᱠᱮᱜᱼᱟ ᱱᱚᱣᱟ᱾ ᱮᱱᱠᱷᱟᱱ ᱡᱟᱦᱟᱸ ᱟᱹᱵᱤᱱ ᱚᱰᱟᱨ ᱵᱤᱱ ᱮᱢ ᱟᱠᱟᱫ ᱢᱮᱱᱛᱮ ᱡᱟᱦᱟᱸ ᱠᱚ ᱢᱮᱱᱮᱫᱼᱟ, ᱚᱱᱟ ᱫᱚ ᱵᱟᱝ ᱜᱮ? ᱚᱱᱟ ᱫᱚ ᱵᱟᱝᱟ, ᱟᱹᱞᱤᱧ ᱫᱚ ᱚᱰᱟᱨ ᱫᱚ ᱵᱟᱹᱞᱤᱧ ᱮᱢ ᱟᱠᱟᱫ ᱠᱚᱣᱟ᱾ ᱵᱩᱨᱩᱰᱤ ᱢᱟᱹᱡᱷᱤ ᱢᱟᱭ ᱢᱮᱱᱮᱫᱼᱟ, ᱜᱷᱟᱴ ᱱᱟᱭᱠᱮ ᱚᱰᱟᱨᱟᱫ ᱞᱤᱧ ᱛᱮ ᱟᱹᱞᱤᱧ ᱱᱚᱣᱟ ᱞᱤᱧ ᱠᱟᱹᱢᱤ ᱠᱮᱜᱼᱟ ᱱᱟᱦᱟᱜ ᱮ ᱞᱟᱹᱭ᱾ ᱚᱱᱟ ᱢᱟ ᱟᱹᱞᱤᱧ ᱴᱷᱮᱱ ᱚᱱᱟ ᱫᱚ ᱱᱚᱝᱠᱟ ᱫᱚ ᱟᱡ ᱫᱚ ᱱᱤᱛᱚᱜ ᱟᱡᱟᱜ ᱯᱩᱪᱩᱡ ᱦᱤᱥᱟᱹᱵ ᱱᱚᱣᱟ ᱠᱟᱛᱷᱟᱭ ᱢᱮᱱᱮᱫᱼᱟ, ᱠᱤᱱᱛᱩ ᱚᱱᱟ ᱫᱚ ᱟᱹᱞᱤᱧ ᱫᱚ ᱚᱰᱟᱨ ᱫᱚ ᱚᱱᱟ ᱫᱚ ᱵᱟᱹᱞᱤᱧ ᱮᱢ ᱟᱠᱟᱫᱼᱟ᱾ ᱛᱚ ᱚᱱᱟ ᱫᱚ ᱢᱟᱹᱡᱷᱤ ᱠᱚᱣᱟᱜ ᱠᱟᱹᱢᱤ ᱠᱟᱱᱟ ᱪᱮ ᱟᱹᱞᱤᱧᱟᱜ ᱠᱟᱹᱢᱤ ᱚᱱᱟ ᱵᱟᱝ ᱠᱟᱱᱟ᱾ ᱟᱹᱞᱤᱧ ᱫᱚ ᱟᱹᱞᱤᱧᱟᱜ ᱠᱟᱹᱢᱤ ᱵᱚᱸᱜᱟ ᱵᱩᱨᱩ ᱠᱟᱹᱢᱤ ᱜᱮ ᱥᱮᱞᱤᱧ ᱢᱟᱨᱟᱝ ᱵᱩᱨᱩ ᱠᱟᱹᱢᱤ ᱠᱚ ᱞᱤᱧ ᱠᱟᱹᱢᱤᱭᱟ, ᱵᱚᱸᱜᱟ ᱵᱩᱨᱩ ᱠᱟᱹᱢᱤ ᱞᱤᱧ ᱠᱟᱹᱢᱤᱭᱟ, ᱠᱤᱱᱛᱩ ᱚᱱᱟ ᱫᱚ ᱥᱚᱢᱟᱡᱽ ᱡᱤᱱᱤᱥᱴᱟ ᱪᱮᱛᱟᱱ ᱨᱮᱫᱚ ᱩᱱᱟᱹᱜ ᱫᱚ ᱟᱹᱞᱤᱧ ᱫᱚ ᱵᱟᱹᱞᱤᱧ ᱮᱢ ᱫᱟᱲᱮᱭᱟᱜᱼᱟ, ᱚᱱᱟ ᱚᱰᱟᱨ ᱫᱚ ᱵᱟᱹᱞᱤᱧ ᱮᱢ ᱫᱟᱲᱮᱭᱟᱜᱼᱟ᱾